ᱡᱚᱦᱟᱨ ᱜᱮ᱾ ᱱᱚᱣᱟ ᱥᱟᱱᱛᱟᱲᱤ ᱱᱟᱜᱟᱢ ᱚᱯᱷᱤᱥᱤᱭᱟᱞ ᱤᱭᱩᱴᱤᱭᱩᱵ ᱪᱮᱱᱮᱞ ᱯᱟᱦᱴᱟ ᱠᱷᱚᱱ ᱟᱯᱮ ᱥᱟᱱᱟᱢ ᱠᱚᱜᱮ ᱥᱟᱹᱜᱩᱱ ᱫᱟᱨᱟᱢ᱾ ᱛᱮᱦᱮᱧ ᱫᱚᱵᱚ ᱟᱞᱳᱪᱚᱱᱟᱭᱟ ᱵᱚᱸᱜᱟ ᱵᱩᱨᱩ ᱠᱚ ᱦᱟᱺᱰᱤ ᱪᱚᱰᱚᱨ ᱵᱟᱠᱷᱨᱟᱛᱮ᱾ ᱛᱮᱦᱮᱧ ᱟᱵᱚ ᱠᱷᱮᱨᱣᱟᱞ ᱥᱟᱶᱛᱟ ᱨᱮ ᱥᱮ ᱥᱟᱱᱛᱟᱲ ᱥᱚᱢᱟᱡᱽ ᱨᱮ ᱵᱚᱸᱜᱟ ᱵᱩᱨᱩ ᱠᱚ ᱦᱟᱺᱰᱤ ᱵᱚᱱ ᱪᱚᱰᱚᱨ ᱟᱠᱚ ᱠᱟᱱᱟ, ᱢᱮᱱᱠᱷᱟᱱ ᱟᱹᱰᱤ ᱟᱭᱢᱟ ᱡᱟᱭᱜᱟ ᱨᱮ ᱧᱮᱞᱚᱜ ᱠᱟᱱᱟ, ᱦᱟᱺᱰᱤ ᱪᱚᱰᱚᱨ ᱵᱟᱝ ᱠᱟᱛᱮ ᱵᱮᱨᱮᱞ ᱫᱟᱜ ᱠᱚ ᱪᱚᱰᱚᱨ ᱟᱠᱚ ᱠᱟᱱᱟ᱾ ᱛᱮᱦᱮᱧ ᱫᱚ ᱱᱚᱣᱟ ᱠᱤᱱ ᱵᱟᱠᱷᱨᱟ ᱛᱮᱜᱮ ᱵᱚ ᱜᱟᱯᱟᱞ ᱢᱟᱨᱟᱣᱟ᱾ ᱜᱟᱯᱟᱞ ᱢᱟᱨᱟᱣ ᱮᱛᱚᱦᱚᱵ ᱢᱟᱲᱟᱝ ᱟᱯᱮ ᱴᱷᱮᱱ ᱟᱨᱫᱟᱥ, ᱟᱯᱮ ᱱᱚᱣᱟ ᱪᱮᱱᱮᱞ ᱥᱟᱵᱥᱠᱨᱟᱭᱤᱵ ᱠᱟᱛᱟᱵᱚᱱ ᱯᱮ, ᱡᱟᱛᱮ ᱱᱚᱝᱠᱟᱱᱟᱜ ᱵᱷᱤᱰᱤᱭᱳ ᱥᱟᱱᱟᱢ ᱟᱯᱮ ᱢᱟᱲᱟᱝ ᱛᱮᱯᱮ ᱧᱟᱢ ᱢᱟ ᱢᱮᱱᱛᱮ᱾ ᱟᱵᱚ ᱥᱟᱱᱛᱟᱲ ᱥᱟᱶᱛᱟ ᱨᱮ ᱵᱚᱸᱜᱟ ᱵᱩᱨᱩ ᱠᱚ ᱦᱟᱺᱰᱤ ᱪᱚᱰᱚᱨ, ᱱᱚᱣᱟ ᱫᱚ ᱚᱠᱟ ᱠᱷᱚᱱ ᱦᱮᱡ ᱮᱱᱟ, ᱱᱚᱣᱟ ᱜᱮ ᱱᱤᱛ ᱫᱚᱵᱚ ᱵᱟᱰᱟᱭ ᱞᱮᱜᱮ᱾ ᱦᱟᱸᱥ ᱦᱟᱸᱥᱤᱞ ᱪᱮᱬᱮᱭᱟᱜ ᱵᱤᱞᱤ ᱠᱷᱚᱱ ᱵᱟᱨᱭᱟ ᱢᱟᱹᱱᱢᱤ ᱠᱤᱱ ᱦᱩᱭᱮᱱ ᱛᱟᱭᱚᱢ, ᱡᱚᱠᱷᱚᱱ ᱩᱱᱠᱤᱱ ᱢᱟᱹᱱᱢᱤ ᱠᱤᱱ ᱦᱟᱨᱟ ᱡᱩᱣᱟᱹᱱ ᱮᱱᱟ, ᱩᱱᱨᱮ ᱞᱤᱴᱟᱹ ᱜᱚᱸᱥᱟᱭᱮ ᱪᱤᱱᱛᱟᱹ ᱵᱷᱟᱵᱽᱱᱟ ᱠᱮᱫᱼᱟ ᱡᱮ ᱪᱮᱫ ᱞᱮᱠᱟ ᱠᱟᱛᱮ ᱢᱟᱹᱱᱢᱤ ᱠᱚᱠᱚ ᱵᱟᱹᱲᱛᱤᱜᱼᱟ᱾ ᱟᱫᱚ ᱩᱱᱨᱮ ᱩᱱᱤ ᱯᱤᱞᱪᱩ ᱦᱟᱲᱟᱢ ᱯᱤᱞᱪᱩ ᱵᱩᱰᱷᱤ ᱛᱤᱠᱤᱱᱮ ᱤᱫᱤ ᱠᱮᱫ ᱠᱤᱱᱟ ᱵᱤᱨ ᱛᱮ, ᱟᱨ ᱠᱚ ᱟᱹᱜᱩ ᱠᱮᱫᱟ ᱵᱤᱨ ᱠᱷᱚᱱ ᱨᱟᱱ ᱨᱮᱦᱮᱫ, ᱡᱟᱦᱟᱸ ᱛᱮᱫᱚ ᱨᱟᱱᱩ ᱠᱚ ᱵᱮᱱᱟᱣᱟ, ᱟᱨ ᱥᱟᱜᱟᱫ ᱪᱟᱣᱞᱮ ᱨᱮᱱᱟᱜ ᱫᱟᱠᱟ ᱤᱥᱤᱱ ᱠᱟᱛᱮ ᱚᱱᱟ ᱤᱥᱤᱱ ᱫᱟᱠᱟ ᱨᱮ ᱚᱱᱟ ᱨᱟᱱ ᱨᱮᱦᱮᱫ ᱠᱚ ᱮᱢᱟᱫᱟ᱾ ᱟᱫᱚ ᱚᱱᱠᱟ ᱠᱟᱛᱮᱫ ᱜᱮ ᱡᱚᱠᱷᱚᱱ ᱯᱮ ᱫᱤᱱ ᱯᱟᱨᱚᱢᱮᱱᱟ, ᱢᱚᱬᱮ ᱫᱤᱱ ᱯᱟᱨᱚᱢᱮᱱᱟ, ᱟᱫᱚ ᱚᱱᱟ ᱦᱟᱺᱰᱤ ᱫᱚ ᱤᱥᱤᱱᱮᱱ ᱛᱟᱠᱚᱣᱟ, ᱟᱹᱰᱤ ᱥᱚᱸᱫᱷᱟᱲ ᱜᱮ ᱥᱚᱭᱮᱱᱟ᱾ ᱟᱫᱚ ᱠᱷᱟᱱ ᱚᱱᱟ ᱠᱷᱚᱱ ᱜᱮ ᱨᱟᱥᱟ ᱛᱮᱫ ᱟᱹᱬᱤᱡ ᱠᱟᱛᱮ ᱯᱮᱭᱟ ᱯᱷᱩᱲᱩᱜ ᱨᱮᱠᱚ ᱦᱟᱛᱟᱣ ᱠᱮᱫᱼᱟ᱾ ᱟᱫᱚ ᱚᱱᱟᱜᱮ ᱯᱳᱭᱞᱳ ᱛᱮᱫᱚ ᱞᱤᱴᱟᱹ ᱜᱚᱸᱥᱟᱭᱟᱜ ᱟᱹᱭᱩᱨ ᱛᱮᱜᱮ ᱯᱤᱞᱪᱩ ᱦᱟᱲᱟᱢ ᱫᱚ ᱢᱟᱨᱟᱝ ᱵᱩᱨᱩᱣᱟᱜ ᱧᱩᱛᱩᱢ ᱛᱮ ᱪᱚᱰᱚᱨ ᱠᱮᱫᱼᱟᱭ᱾ ᱚᱱᱟ ᱛᱟᱭᱚᱢ ᱫᱚ ᱯᱤᱞᱪᱩ ᱦᱟᱲᱟᱢ ᱟᱭᱟᱜ ᱧᱩᱛᱩᱢ ᱛᱮᱜᱮ ᱪᱚᱰᱚᱨ ᱠᱮᱜᱼᱟᱭ᱾ ᱚᱱᱟ ᱛᱟᱭᱚᱢ ᱫᱚᱭ ᱪᱚᱰᱚᱨ ᱠᱮᱜᱼᱟ ᱯᱤᱞᱪᱩ ᱵᱩᱰᱷᱤᱭᱟᱜ ᱧᱩᱛᱩᱢ ᱛᱮ᱾ ᱛᱟᱨᱯᱚᱨᱮ ᱡᱟᱦᱟᱸ ᱥᱟᱨᱮᱡ ᱟᱠᱟᱱ ᱨᱟᱥᱟ ᱛᱮ ᱥᱮ ᱦᱟᱺᱰᱤ ᱫᱚᱠᱚ ᱧᱩ ᱠᱮᱫᱼᱟ᱾ ᱟᱫᱚ ᱞᱤᱴᱟᱹ ᱜᱚᱸᱥᱟᱭᱟᱜ ᱯᱷᱩᱱᱫᱤ ᱫᱚ ᱚᱱᱟᱜᱮ ᱡᱮ ᱯᱤᱞᱪᱩ ᱦᱟᱲᱟᱢ ᱯᱤᱞᱪᱩ ᱵᱩᱲᱦᱤ ᱦᱟᱺᱰᱤ ᱧᱩ ᱠᱟᱛᱮ ᱟᱹᱠᱤᱱᱮ ᱵᱟᱯᱞᱟ ᱠᱟᱠᱤᱱᱟ ᱢᱮᱱᱛᱮ, ᱡᱟᱛᱮ ᱢᱟᱹᱱᱢᱤ ᱠᱚ ᱵᱟᱹᱲᱛᱤᱜ ᱢᱟ᱾ ᱟᱫᱚ ᱯᱤᱞᱪᱩ ᱵᱩᱰᱷᱤ ᱟᱨ ᱯᱤᱞᱪᱩ ᱦᱟᱲᱟᱢ ᱫᱚ ᱟᱹᱰᱤ ᱡᱟᱹᱥᱛᱤ ᱠᱤᱱ ᱧᱩ ᱠᱮᱜᱼᱟ, ᱵᱩᱞ ᱦᱚᱸᱠᱤᱱ ᱵᱩᱞ ᱮᱱᱟ ᱟᱹᱰᱤ ᱡᱟᱹᱥᱛᱤ᱾ ᱟᱫᱚ ᱦᱤᱲᱤᱧ ᱠᱮᱜᱼᱟ ᱠᱤᱱ ᱟᱹᱠᱤᱱᱟᱜ ᱵᱚᱭᱦᱟ ᱥᱟᱹᱜᱟᱹᱭ᱾ ᱟᱫᱚ ᱠᱷᱟᱱ ᱫᱚ ᱚᱱᱠᱟ ᱠᱟᱛᱮᱫ ᱜᱮ ᱩᱱᱠᱤᱱ ᱫᱚᱭ ᱵᱟᱯᱞᱟ ᱠᱟᱫ ᱠᱤᱱᱟ᱾ ᱟᱫᱚ ᱩᱱᱨᱮ ᱞᱟᱹᱭᱟᱫ ᱠᱤᱱ ᱛᱟᱦᱮᱱᱟᱭ ᱡᱮ, "ᱱᱟᱛᱤ ᱱᱟᱛᱱᱤ, ᱱᱚᱜᱼᱚᱭ ᱡᱮ ᱦᱟᱺᱰᱤ ᱵᱮᱱ ᱧᱩᱭᱮᱫ ᱫᱚ, ᱱᱚᱣᱟ ᱫᱚ ᱢᱤᱫ ᱯᱷᱚᱲᱚᱜ ᱡᱩᱫᱤ ᱵᱮᱱ ᱧᱩᱭᱟ, ᱚᱱᱟ ᱫᱚ ᱦᱚᱲᱢᱚ ᱨᱮ ᱨᱟᱱ ᱨᱮᱦᱮᱫ ᱞᱮᱠᱟᱭ ᱠᱟᱹᱢᱤᱭᱟ, ᱟᱨ ᱵᱟᱨ ᱯᱷᱩᱲᱩᱜ ᱡᱩᱫᱤ ᱵᱮᱱ ᱧᱩᱭᱟ, ᱚᱱᱟ ᱫᱚ ᱫᱷᱚᱨᱚᱢᱮ ᱵᱟᱹᱲᱤᱡᱟ, ᱟᱨ ᱡᱩᱫᱤ ᱯᱮ ᱯᱷᱩᱲᱩᱜ ᱵᱮᱱ ᱧᱩᱭ, ᱛᱟᱦᱚᱞᱮ ᱟᱵᱮᱱ ᱥᱟᱱᱟᱢᱟᱜ ᱵᱮᱱ ᱟᱫ ᱪᱟᱵᱟᱭᱟ᱾" ᱟᱫᱚ ᱩᱱᱠᱤᱱ ᱢᱟ ᱟᱹᱰᱤ ᱡᱟᱹᱥᱛᱤ ᱠᱤᱱ ᱧᱩ ᱠᱮᱫ, ᱧᱩ ᱠᱟᱛᱮᱫ ᱥᱟᱱᱟᱢᱟᱜ ᱠᱤᱱ ᱦᱤᱲᱤᱧ ᱠᱮᱫ᱾ ᱟᱫᱚ ᱟᱹᱠᱤᱱᱟᱜ ᱵᱚᱭᱦᱟ ᱥᱟᱹᱜᱟᱹᱭ ᱦᱚᱸᱠᱤᱱ ᱦᱤᱲᱤᱧ ᱪᱟᱵᱟ ᱠᱮᱫᱟ᱾ ᱟᱫᱚ ᱱᱚᱣᱟ ᱫᱚ ᱛᱟᱦᱮᱸ ᱠᱟᱱᱟ ᱟᱵᱚᱨᱮᱱ ᱞᱤᱴᱟᱹ ᱜᱚᱸᱥᱟᱭᱟᱜ ᱠᱟᱨᱥᱟᱡᱤ ᱢᱟᱹᱱᱢᱤ ᱠᱚ ᱵᱟᱹᱲᱛᱤ ᱞᱟᱹᱜᱤᱫ ᱛᱮ᱾ ᱱᱚᱣᱟ ᱯᱚᱨᱮ ᱦᱚᱸ ᱡᱚᱠᱷᱚᱱ ᱟᱹᱠᱤᱱ ᱨᱤᱱ ᱜᱤᱫᱽᱨᱟᱹ ᱠᱚᱠᱚ ᱦᱩᱭᱮᱱᱟ, ᱮᱭᱟᱭ ᱠᱚᱲᱟ ᱮᱭᱟᱭ ᱠᱩᱲᱤ, ᱚᱠᱚᱭ ᱫᱚᱠᱚ ᱞᱟᱹᱭᱟ ᱚᱱᱠᱟ, ᱵᱟᱝᱢᱟ ᱮᱭᱟᱭ ᱠᱚᱲᱟ ᱮᱭᱟᱭ ᱠᱩᱲᱤ᱾ ᱟᱫᱚ ᱚᱱᱟ ᱯᱚᱨᱮ ᱦᱚᱸ ᱡᱚᱠᱷᱚᱱ ᱱᱩᱠᱩ ᱮᱭᱟᱭ ᱠᱚᱲᱟ ᱮᱭᱟᱭ ᱠᱩᱲᱤ ᱪᱤᱠᱟᱹ ᱛᱮᱠᱚ ᱵᱟᱯᱞᱟᱜᱼᱟ, ᱱᱚᱣᱟ ᱞᱟᱹᱜᱤᱫ ᱦᱚᱸ ᱟᱵᱚᱨᱮᱱ ᱞᱤᱴᱟᱹ ᱜᱚᱸᱥᱟᱭ ᱜᱮ ᱯᱷᱩᱱᱫᱤ ᱠᱮᱜᱼᱟᱭ᱾ ᱟᱫᱚ ᱚᱱᱮ ᱡᱮ ᱥᱮᱬᱟ ᱟᱠᱟᱫ ᱠᱤᱱ ᱫᱚᱭ ᱦᱟᱺᱰᱤ ᱛᱮᱭᱟᱨ ᱠᱟᱛᱮᱫ ᱦᱟᱺᱰᱤ ᱧᱩ, ᱟᱫᱚ ᱩᱱᱠᱤᱱ ᱫᱚ ᱚᱱᱟ ᱞᱤᱴᱟᱹᱣᱟᱜ ᱚᱱᱟ ᱵᱟᱪᱚᱠ ᱠᱟᱛᱷᱟ ᱥᱮ ᱡᱟᱦᱟᱸ ᱫᱚᱭ ᱢᱟᱱᱟ ᱞᱮᱫ ᱠᱤᱱ ᱫᱚ, ᱚᱱᱟ ᱵᱟᱹᱠᱤᱱ ᱟᱸᱡᱚᱢ ᱞᱮᱫᱼᱟ᱾ ᱢᱤᱫ ᱯᱷᱩᱲᱩᱜ ᱡᱟᱭᱜᱟ ᱨᱮ ᱯᱮ ᱯᱩᱱ ᱯᱷᱩᱲᱩᱜ ᱧᱩ ᱠᱟᱛᱮᱫ ᱟᱹᱰᱤ ᱠᱤᱱ ᱵᱩᱞᱩᱜ ᱛᱟᱦᱮᱸᱫ, ᱠᱟᱹᱭᱡᱟᱹ ᱠᱟᱯᱷᱟᱨᱤᱜ ᱛᱟᱦᱮᱸᱫ ᱠᱤᱱ᱾ ᱟᱫᱚ ᱢᱤᱫ ᱫᱤᱱ ᱫᱚ ᱚᱱᱠᱟ ᱜᱮ ᱟᱹᱰᱤ ᱠᱤᱱ ᱠᱟᱹᱭᱡᱟᱹ ᱠᱟᱯᱷᱟᱨᱤᱭᱮᱱᱟ, ᱵᱟᱱᱟ ᱦᱚᱲ ᱠᱤᱱ ᱵᱷᱤᱱᱟᱹᱭᱮᱱᱟ᱾ ᱢᱮᱱᱮᱫ ᱫᱚ ᱯᱤᱞᱪᱩ ᱦᱟᱲᱟᱢ ᱫᱚ ᱟᱭᱤᱡ ᱠᱚᱲᱟ ᱠᱚ ᱟᱛᱮ ᱪᱟᱞᱟᱣᱮᱱᱟᱭ ᱠᱷᱟᱸᱰᱮᱨᱟᱭ ᱵᱤᱨ ᱛᱮ, ᱟᱨ ᱯᱤᱞᱪᱩ ᱵᱩᱲᱦᱤ ᱫᱚ ᱪᱟᱞᱟᱣᱮᱱᱟᱭ ᱥᱩᱲᱩᱠᱩᱡ ᱵᱤᱨ ᱛᱮ᱾ ᱟᱫᱚ ᱠᱤᱱ ᱵᱟᱯᱟᱜ ᱥᱟᱹᱨᱤᱭᱮᱱᱟ ᱵᱟᱱᱟ ᱦᱚᱲ, ᱥᱮ ᱟᱞᱟᱫᱟᱭᱮᱱᱟ ᱠᱤᱱ᱾ ᱚᱱᱠᱟ ᱠᱟᱛᱮᱫ ᱜᱮ ᱡᱚᱠᱷᱚᱱ ᱟᱹᱰᱤ ᱫᱤᱱ ᱯᱟᱨᱚᱢᱮᱱᱟ, ᱯᱟᱨᱚᱢ ᱠᱟᱛᱮᱫ ᱩᱱᱠᱩ ᱠᱚᱲᱟ ᱠᱩᱲᱤ ᱠᱚᱦᱚᱸ ᱠᱚ ᱦᱟᱨᱟ ᱡᱩᱣᱟᱹᱱ ᱮᱱᱟ᱾ ᱩᱱ ᱫᱚ ᱩᱱᱠᱩ ᱦᱚᱸ ᱦᱟᱨᱟ ᱡᱩᱣᱟᱹᱱ ᱛᱟᱭᱚᱢ ᱫᱚᱠᱚ ᱧᱟᱯᱟᱢᱮᱱᱟ, ᱧᱟᱯᱟᱢ ᱠᱟᱛᱮᱫ ᱠᱚ ᱵᱟᱯᱞᱟᱭᱮᱱᱟ᱾ ᱟᱫᱚ ᱱᱩᱠᱩᱱ ᱫᱚ ᱥᱮ ᱱᱩᱠᱩ ᱫᱚ ᱟᱠᱚᱣᱟᱜ ᱡᱟᱹᱛ ᱯᱟᱹᱨᱤᱥ ᱫᱚ ᱵᱟᱠᱚ ᱵᱟᱲᱟᱭ ᱠᱟᱱ ᱛᱟᱦᱮᱸᱫ, ᱵᱤᱱ ᱵᱟᱲᱟᱭ ᱛᱮᱠᱚ ᱵᱟᱯᱞᱟ ᱞᱮᱱᱟ᱾ ᱢᱮᱱᱠᱷᱟᱱ ᱱᱚᱰᱮ ᱦᱚᱸ ᱟᱵᱚᱨᱮᱱ ᱡᱟᱦᱟᱸᱭ ᱞᱤᱴᱟᱹ ᱜᱚᱸᱥᱟᱭ, ᱞᱤᱴᱟᱹ ᱜᱚᱸᱥᱟᱭᱟᱜ ᱠᱟᱨᱥᱟᱡᱤ ᱠᱟᱱ ᱜᱮᱭᱟ ᱢᱮᱱᱛᱮ, ᱩᱱᱤᱭᱟᱜ ᱠᱟᱨᱥᱟᱡᱤ ᱛᱮᱜᱮ ᱱᱩᱠᱤᱱ ᱯᱤᱞᱪᱩ ᱦᱟᱲᱟᱢ ᱯᱤᱞᱪᱩ ᱵᱩᱲᱦᱤ ᱫᱚᱠᱤᱱ ᱟᱞᱟᱫᱟ ᱞᱮᱱᱟ᱾ ᱢᱮᱱᱮᱫ ᱫᱚ ᱚᱱᱮ ᱡᱮ ᱦᱟᱺᱰᱤ ᱧᱩᱭ ᱦᱮᱣᱟ ᱠᱮᱫ ᱠᱤᱱᱟ, ᱟᱹᱰᱤ ᱡᱟᱹᱥᱛᱤ ᱠᱤᱱ ᱧᱩᱭᱮᱫᱟ᱾ ᱟᱫᱚ ᱢᱟᱲᱟᱝ ᱛᱮᱫᱚ ᱩᱱᱠᱤᱱᱟᱜ ᱚᱱᱟ ᱠᱟᱭᱡᱟ ᱠᱟᱯᱷᱟᱨᱤ ᱠᱚ ᱥᱚᱡᱷᱮ ᱞᱟᱹᱜᱤᱫ ᱛᱮ ᱦᱤᱡᱩᱜ ᱛᱟᱦᱮᱸᱫ ᱟᱭ᱾ ᱟᱫᱚ ᱡᱮ ᱦᱤᱞᱳᱜ ᱟᱹᱰᱤ ᱠᱤᱱ ᱠᱟᱭᱡᱟ ᱠᱟᱯᱷᱟᱨᱤᱭᱮᱱᱟ ᱢᱤᱫ ᱫᱤᱱ, ᱤᱱᱟᱹ ᱦᱤᱞᱳᱜ ᱫᱚ ᱵᱟᱭ ᱦᱮᱡ ᱞᱮᱱᱟ᱾ ᱩᱱᱤ ᱢᱚᱱᱮ ᱠᱮᱜᱼᱟᱭ ᱩᱱᱠᱤᱱ ᱠᱤᱱ ᱟᱞᱟᱫᱟ ᱦᱚᱪᱚᱣᱟᱱ᱾ ᱛᱟᱦᱚᱞᱮ ᱠᱷᱟᱱ ᱜᱮ ᱱᱩᱠᱩ ᱠᱚ ᱢᱟᱨᱟᱝᱚᱜᱼᱟ, ᱢᱟᱨᱟᱝ ᱠᱟᱛᱮ ᱱᱩᱠᱩ ᱜᱮ ᱵᱟᱯᱞᱟ ᱠᱚᱣᱟᱧ ᱢᱮᱱᱛᱮ᱾ ᱟᱫᱚ ᱟᱵᱚᱣᱟᱜ ᱡᱟᱦᱟᱸ ᱱᱟᱜᱟᱢ, ᱚᱱᱟ ᱱᱟᱜᱟᱢ ᱨᱮᱫᱚ ᱵᱚᱱ ᱧᱮᱞᱮᱜᱼᱟ ᱡᱮ ᱱᱚᱜᱼᱚ ᱱᱚᱝᱠᱟ ᱛᱟᱦᱮᱸ ᱠᱟᱱᱟ ᱟᱵᱚᱣᱟᱜ ᱫᱚ ᱦᱟᱺᱰᱤ ᱡᱟᱦᱟᱸ ᱛᱮᱭᱟᱨ ᱨᱮᱱᱟᱜ ᱱᱤᱭᱚᱢ ᱥᱮ ᱦᱟᱺᱰᱤ ᱡᱟᱦᱟᱸ ᱯᱨᱚᱪᱚᱞᱚᱱ ᱞᱮᱱ ᱫᱚ, ᱚᱱᱟ ᱯᱨᱚᱪᱚᱞᱚᱱ ᱨᱮᱱᱟᱜ ᱮᱛᱚᱦᱚᱵ ᱫᱚ᱾ ᱱᱚᱝᱠᱟ ᱠᱟᱛᱮᱫ ᱜᱮ ᱟᱵᱚ ᱥᱟᱶᱛᱟ ᱨᱮ ᱵᱚᱸᱜᱟ ᱵᱩᱨᱩ ᱠᱚ ᱦᱟᱺᱰᱤ ᱪᱚᱰᱚᱨ ᱫᱚ ᱮᱛᱚᱦᱚᱵ ᱞᱮᱱᱟ᱾ ᱢᱮᱱᱠᱷᱟᱱ ᱱᱤᱛᱚᱜ ᱧᱮᱞᱚᱜ ᱠᱟᱱᱟ, ᱟᱵᱚ ᱵᱚᱸᱜᱟ ᱵᱩᱨᱩ ᱧᱩᱛᱩᱢ ᱛᱮ ᱦᱟᱺᱰᱤ ᱵᱚ ᱫᱚᱦᱚᱭᱮᱫᱼᱟ, ᱢᱮᱱᱠᱷᱟᱱ ᱢᱤᱫ ᱯᱷᱩᱲᱩᱜ ᱵᱟᱨ ᱯᱷᱩᱲᱩᱜ ᱫᱚ ᱵᱟᱝ, ᱧᱩᱭᱮᱫ ᱟᱵᱚ ᱟᱹᱰᱤ ᱡᱟᱹᱥᱛᱤ᱾ ᱵᱟᱹᱴᱤ ᱵᱟᱹᱴᱤ ᱵᱚ ᱧᱩ ᱠᱟᱱᱟ, ᱟᱨ ᱧᱩ ᱠᱟᱛᱮᱫ ᱟᱵᱚᱣᱟᱜ ᱡᱟᱦᱟᱸ ᱫᱷᱚᱨᱚᱢ ᱵᱚ ᱵᱟᱹᱲᱤᱡᱮᱜᱼᱟ, ᱟᱵᱚᱣᱟᱜ ᱡᱟᱦᱟᱸ ᱥᱟᱱᱟᱢᱟᱜ ᱵᱚ ᱦᱤᱲᱤᱧ ᱪᱟᱵᱟᱭᱮᱫᱼᱟ᱾ ᱟᱵᱚᱨᱮᱱ ᱡᱟᱦᱟᱸᱭ ᱵᱚᱠᱚᱛ ᱵᱟᱹᱦᱩ ᱥᱮ ᱵᱷᱟᱜᱽᱱᱟ ᱵᱟᱹᱦᱩ, ᱚᱠᱚᱭ ᱦᱚᱸ ᱵᱟᱵᱚᱱ ᱢᱟᱱᱟᱭᱮᱫ ᱠᱚᱣᱟ᱾ ᱟᱨᱚ ᱟᱭᱢᱟ ᱡᱤᱱᱤᱥ ᱡᱟᱦᱟᱸ ᱫᱚ ᱟᱵᱚᱣᱟᱜ ᱥᱚᱢᱟᱡᱽ ᱨᱮ ᱢᱟᱱᱟ ᱠᱟᱱ ᱛᱟᱵᱚᱱᱟ, ᱚᱱᱟ ᱠᱚᱦᱚᱸ ᱵᱟᱵᱚᱱ ᱟᱸᱡᱚᱢᱮᱫᱼᱟ᱾ ᱥᱚᱢᱟᱡᱽ ᱨᱮ, ᱥᱟᱶᱛᱟ ᱨᱮ, ᱚᱲᱟᱜ ᱨᱮ, ᱥᱟᱱᱟᱢ ᱡᱟᱭᱜᱟ ᱨᱮ ᱚᱥᱟᱱᱛᱤ ᱦᱩᱭᱩᱜ ᱠᱟᱱᱟ᱾ ᱟᱫᱚ ᱱᱤᱛᱚᱜ ᱢᱟᱵᱚᱱ ᱧᱮᱞᱮᱫ, ᱟᱵᱚ ᱥᱟᱱᱛᱟᱲ ᱥᱟᱶᱛᱟ ᱨᱮ ᱠᱤᱪᱷᱩ ᱢᱟᱹᱱᱢᱤ ᱫᱚ ᱵᱚᱸᱜᱟ ᱵᱩᱨᱩ ᱠᱚ ᱦᱟᱺᱰᱤ ᱠᱚ ᱪᱚᱰᱚᱨᱟᱠᱚ ᱠᱟᱱᱟ, ᱩᱱᱠᱩ ᱫᱚᱠᱚ ᱞᱟᱹᱭᱮᱜᱼᱟ ᱵᱟᱝᱢᱟ ᱱᱚᱣᱟ ᱫᱚ ᱟᱞᱮᱭᱟᱜ ᱦᱟᱱᱮ ᱱᱟᱦᱟᱜ ᱡᱩᱜᱽ ᱡᱟᱯᱟᱜ ᱠᱷᱚᱱ ᱪᱟᱹᱞᱩ ᱦᱮᱡ ᱟᱠᱟᱱᱟ, ᱱᱚᱣᱟ ᱫᱚᱞᱮ ᱪᱟᱹᱞᱩ ᱤᱫᱤ ᱜᱮᱭᱟ ᱢᱮᱱᱛᱮ᱾ ᱢᱮᱱᱠᱷᱟᱱ ᱪᱮᱫᱟᱜ ᱪᱟᱹᱞᱩ ᱞᱮᱱᱟ, ᱪᱮᱫ ᱠᱷᱟᱹᱛᱤᱨ ᱠᱚ ᱪᱟᱹᱞᱩ ᱞᱮᱫᱼᱟ ᱦᱟᱺᱰᱤ ᱪᱚᱰᱚᱨ ᱫᱚ, ᱚᱱᱟ ᱫᱚ ᱵᱟᱠᱚ ᱧᱮᱞᱮᱫᱼᱟ᱾ ᱟᱨ ᱧᱮᱞᱮᱫ ᱨᱮᱦᱚᱸ ᱚᱱᱟ ᱨᱮᱱᱟᱜ ᱡᱟᱦᱟᱸ ᱡᱚᱥ ᱛᱮᱫ, ᱚᱱᱟ ᱡᱮ ᱱᱚᱝᱠᱟ ᱛᱟᱦᱮᱸ ᱠᱟᱱᱟ ᱡᱮ ᱟᱵᱚ ᱢᱟᱹᱱᱢᱤ ᱠᱚ ᱵᱟᱹᱲᱛᱤᱜ ᱞᱟᱹᱜᱤᱫ, ᱱᱚᱣᱟ ᱦᱚᱸ ᱵᱟᱠᱚ ᱩᱭᱦᱟᱹᱨᱮᱫᱼᱟ᱾ ᱟᱨ ᱱᱤᱛᱚᱜ ᱡᱟᱦᱟᱸᱭ ᱫᱚ ᱦᱟᱺᱰᱤ ᱪᱚᱰᱚᱨ ᱵᱟᱝ ᱠᱟᱛᱮ ᱵᱮᱨᱮᱞ ᱫᱟᱜ ᱛᱮᱠᱚ ᱵᱚᱸᱜᱟ ᱵᱩᱨᱩᱭᱮᱫ ᱫᱚ, ᱩᱱᱠᱩ ᱫᱚᱠᱚ ᱞᱟᱹᱭ ᱠᱟᱱᱟ ᱵᱟᱝᱢᱟ ᱟᱵᱚ ᱡᱟᱦᱟᱸ ᱵᱚᱸᱜᱟ ᱵᱩᱨᱩ ᱧᱩᱛᱩᱢ ᱛᱮ ᱦᱟᱺᱰᱤ ᱵᱚ ᱫᱚᱦᱚᱭᱮᱫᱟ, ᱱᱚᱣᱟ ᱫᱚ ᱪᱚᱰᱚᱨᱮᱜᱼᱟ ᱵᱚ ᱴᱷᱤᱠ, ᱢᱮᱱᱠᱷᱟᱱ ᱧᱩ ᱠᱟᱱᱟ ᱵᱚ ᱵᱟᱹᱴᱤ ᱵᱟᱹᱴᱤ, ᱢᱤᱫ ᱯᱷᱩᱲᱩᱜ ᱫᱚ ᱵᱟᱝ᱾ ᱟᱨ ᱵᱟᱹᱴᱤ ᱵᱟᱹᱴᱤ ᱧᱩ ᱠᱟᱛᱮ ᱦᱤᱲᱤᱧ ᱪᱟᱵᱟᱭᱮᱜᱼᱟ ᱵᱚ ᱟᱵᱚ ᱥᱟᱱᱟᱢᱟᱜ, ᱟᱵᱚ ᱥᱚᱢᱟᱡᱽ ᱨᱮ, ᱥᱟᱶᱛᱟ ᱨᱮ ᱥᱮ ᱚᱲᱟᱜ ᱫᱩᱣᱟᱹᱨ ᱨᱮ ᱠᱟᱭᱡᱟ ᱠᱟᱯᱷᱟᱨᱤᱜ ᱠᱟᱱᱟ ᱵᱚ, ᱫᱟᱞ ᱫᱟᱯᱟᱞ ᱠᱟᱱᱟ ᱵᱚ, ᱟᱨᱦᱚᱸ ᱟᱹᱰᱤ ᱟᱭᱢᱟ᱾ ᱱᱩᱠᱩ ᱫᱚ ᱱᱚᱣᱟ ᱦᱚᱸᱠᱚ ᱞᱟᱹᱭ ᱠᱟᱱᱟ ᱵᱟᱝᱢᱟ ᱟᱵᱚᱨᱮᱱ ᱡᱟᱦᱟᱸᱭ ᱦᱟᱯᱲᱟᱢ ᱠᱚ, ᱡᱟᱦᱟᱸᱭ ᱠᱚ ᱪᱟᱹᱞᱩ ᱞᱮᱫ ᱫᱚ ᱦᱟᱺᱰᱤ ᱪᱚᱰᱚᱨ, ᱚᱸᱰᱮ ᱫᱚ ᱮᱱᱛᱮ ᱟᱵᱚᱨᱮᱱ ᱡᱟᱦᱟᱸᱭ ᱞᱤᱴᱟᱹ ᱜᱚᱸᱥᱟᱭ ᱥᱮ ᱴᱷᱟᱹᱠᱩᱨ, ᱩᱱᱤ ᱫᱚ ᱵᱟᱭ ᱞᱟᱹᱭ ᱞᱮᱫᱼᱟ ᱡᱮ ᱱᱚᱣᱟ ᱛᱮᱜᱮ ᱤᱧ ᱫᱩᱧ ᱠᱩᱥᱤᱜᱼᱟ ᱢᱮᱱᱛᱮ᱾ ᱟᱵᱚᱨᱮᱱ ᱵᱚᱸᱜᱟ ᱵᱩᱨᱩ ᱫᱚ ᱚᱠᱚᱭ ᱦᱚᱸ ᱵᱟᱠᱚ ᱞᱟᱹᱭ ᱟᱠᱟᱫᱼᱟ ᱡᱮ ᱱᱚᱣᱟ ᱛᱮᱜᱮ ᱤᱧ ᱫᱩᱧ ᱠᱩᱥᱤᱜᱼᱟ ᱢᱮᱱᱛᱮ᱾ ᱚᱱᱟᱛᱮ ᱟᱵᱚᱨᱮᱱ ᱱᱤᱛᱚᱜ ᱡᱟᱦᱟᱸᱭ ᱱᱟᱦᱟᱜ ᱡᱩᱜᱽ ᱨᱮᱱ ᱢᱟᱹᱱᱢᱤ ᱠᱚ ᱥᱮ ᱱᱟᱣᱟ ᱰᱟᱦᱟᱨ, ᱱᱟᱣᱟ ᱩᱭᱦᱟᱹᱨ ᱨᱮᱱ ᱡᱟᱦᱟᱸᱭ ᱢᱟᱹᱱᱢᱤ ᱠᱚ ᱢᱮᱱᱟᱜ ᱠᱚ, ᱩᱱᱠᱩ ᱫᱚᱠᱚ ᱞᱟᱞᱟᱭ ᱠᱟᱱᱟ ᱵᱟᱝᱢᱟ ᱫᱟᱜ ᱛᱮᱦᱚᱸ ᱵᱚᱱ ᱯᱩᱡᱟᱹᱭᱟ ᱢᱮᱱᱛᱮ ᱥᱮ ᱫᱟᱜ ᱪᱚᱰᱚᱨ ᱠᱟᱛᱮᱫ ᱵᱚᱱ ᱵᱚᱸᱜᱟ ᱵᱩᱨᱩᱭᱟ ᱢᱮᱱᱛᱮ᱾ ᱟᱫᱚ ᱱᱤᱛᱚᱜ ᱟᱵᱚ ᱡᱩᱜᱽ ᱵᱚᱫᱚᱞᱚᱜ ᱠᱟᱱ ᱥᱟᱶ ᱥᱟᱶᱛᱮ, ᱥᱚᱢᱚᱭ ᱯᱟᱨᱚᱢᱚᱜ ᱠᱟᱱ ᱥᱟᱶ ᱥᱟᱶᱛᱮ ᱟᱵᱚ ᱥᱟᱱᱛᱟᱲ ᱠᱚᱦᱚᱸ ᱱᱤᱛᱚᱜ ᱵᱚᱫᱚᱞᱚᱜ ᱞᱟᱜᱟᱣ ᱵᱚᱱᱟ᱾ ᱟᱵᱚ ᱡᱩᱫᱤ ᱡᱟᱦᱟᱸ ᱫᱚ ᱪᱟᱞᱟᱣ ᱦᱤᱡᱩᱜ ᱠᱟᱱ ᱫᱚ ᱥᱮ ᱠᱚᱨᱟᱣ ᱟᱹᱜᱩᱭᱮᱫ ᱫᱚᱠᱚ, ᱱᱚᱣᱟ ᱨᱮᱱᱟᱜ ᱪᱮᱫ ᱡᱚᱥ, ᱱᱚᱣᱟ ᱠᱚ ᱵᱟᱝ ᱵᱟᱲᱟᱭ ᱠᱟᱛᱮᱫ ᱥᱟᱱᱟᱢᱟᱜ ᱜᱮ ᱡᱩᱫᱤ ᱵᱚᱱ ᱠᱚᱨᱟᱣ ᱟᱹᱜᱩᱭ ᱚᱱᱠᱟ ᱜᱮ, ᱛᱟᱦᱚᱞᱮ ᱠᱷᱟᱱ ᱫᱚ ᱟᱵᱚ ᱮᱱᱛᱮᱫ ᱵᱟᱵᱚᱱ ᱵᱟᱧᱪᱟᱣ ᱠᱮᱭᱟ᱾ ᱠᱤᱪᱷᱩ ᱡᱟᱦᱟᱸ ᱱᱚᱛᱩᱱ ᱡᱤᱱᱤᱥ ᱡᱟᱦᱟᱸ ᱢᱮᱱᱟᱜ, ᱚᱱᱟ ᱠᱚ ᱡᱮᱢᱚᱱ ᱵᱚᱱ ᱦᱟᱛᱟᱣ ᱤᱫᱤᱭᱮᱫᱼᱟ ᱥᱮ ᱦᱟᱛᱟᱣ ᱞᱟᱜᱟᱣ ᱵᱚᱱᱟ, ᱚᱱᱠᱟ ᱜᱮ ᱟᱵᱚᱣᱟᱜ ᱡᱟᱦᱟᱸ ᱢᱟᱨᱮ ᱡᱤᱱᱤᱥ ᱢᱮᱱᱟᱜ ᱫᱚ, ᱡᱟᱦᱟᱸ ᱫᱚ ᱟᱵᱚ ᱥᱟᱶᱛᱟ ᱨᱮᱱᱟᱜ ᱮ ᱠᱷᱚᱛᱤᱭᱮᱫᱟ, ᱚᱱᱟ ᱠᱚᱫᱚ ᱵᱚᱫᱚᱞ ᱞᱟᱜᱟᱣ ᱵᱚᱱᱟ᱾ ᱪᱮᱫᱟᱜ ᱥᱮ ᱱᱚᱣᱟ ᱫᱷᱩᱲᱤ ᱫᱷᱟᱹᱨᱛᱤ ᱨᱮᱫᱚ ᱟᱵᱚ ᱥᱩᱫᱷᱩ ᱥᱟᱱᱛᱟᱲ ᱢᱟᱹᱱᱢᱤ ᱮᱠᱞᱟ ᱫᱚ ᱵᱟᱹᱱᱩᱜ ᱵᱚᱱᱟ, ᱟᱹᱰᱤ ᱟᱭᱢᱟ ᱪᱷᱟᱹᱛᱤᱠ ᱡᱟᱹᱛᱤ ᱠᱚ ᱢᱮᱱᱟᱜ ᱠᱚᱣᱟ᱾ ᱛᱮᱦᱮᱧ ᱡᱩᱜᱽ ᱵᱚᱫᱚᱞᱚᱜ ᱠᱟᱱ ᱥᱟᱶ ᱥᱟᱶᱛᱮ, ᱚᱠᱛᱚ ᱯᱟᱨᱚᱢᱚᱜ ᱠᱟᱱ ᱥᱟᱶ ᱥᱟᱶᱛᱮ ᱟᱵᱚ ᱛᱮᱦᱮᱧ ᱟᱹᱰᱤ ᱟᱭᱢᱟ ᱱᱟᱣᱟ ᱡᱤᱱᱤᱥ ᱟᱯᱱᱟᱨ ᱦᱩᱭ ᱟᱵᱚ ᱠᱟᱱᱟ᱾ ᱛᱮᱦᱮᱧ ᱢᱳᱵᱟᱭᱤᱞ, ᱠᱚᱢᱯᱤᱭᱩᱴᱟᱨ, ᱞᱮᱯᱴᱚᱯ, ᱟᱹᱰᱤ ᱟᱭᱢᱟ ᱡᱤᱱᱤᱥ ᱵᱚ ᱵᱮᱵᱚᱦᱟᱨᱮᱫᱼᱟ᱾ ᱛᱮᱦᱮᱧ ᱟᱵᱚᱨᱮᱱ ᱜᱤᱫᱽᱨᱟᱹ ᱠᱚ ᱱᱟᱯᱟᱭ ᱱᱟᱯᱟᱭ ᱥᱠᱩᱞ ᱨᱮᱵᱚᱱ ᱯᱟᱲᱦᱟᱣ ᱦᱚᱪᱚᱭᱮᱫ ᱠᱚᱣᱟ᱾ ᱚᱱᱠᱟᱜᱮ ᱡᱟᱦᱟᱸ ᱫᱚ ᱟᱵᱚᱣᱟᱜ ᱥᱚᱢᱟᱡᱽ ᱨᱮᱱᱟᱜ ᱮ ᱵᱷᱟᱹᱜᱤᱭᱟ, ᱡᱟᱦᱟᱸ ᱫᱚ ᱟᱵᱚᱣᱟᱜ ᱥᱚᱢᱟᱡᱽ ᱞᱟᱹᱜᱤᱫ ᱛᱮ ᱵᱷᱟᱹᱜᱤ ᱠᱟᱱᱟ, ᱚᱱᱟ ᱠᱚᱵᱚᱱ ᱟᱯᱱᱟᱨ ᱢᱟ ᱢᱮᱱᱛᱮ᱾ ᱡᱟᱦᱟᱸ ᱫᱚ ᱟᱹᱰᱤ ᱫᱤᱱ ᱠᱷᱚᱱ ᱯᱨᱚᱪᱚᱞᱤᱛᱚ ᱦᱮᱡ ᱟᱠᱟᱱᱟ ᱥᱮ ᱠᱚᱨᱟᱣ ᱟᱹᱜᱩ ᱟᱠᱟᱫᱟ ᱠᱚ᱾ ᱟᱫᱚ ᱡᱩᱫᱤ ᱵᱚᱱ ᱵᱟᱲᱟᱭ ᱫᱟᱲᱮᱭᱟᱜᱼᱟ ᱡᱮ ᱱᱚᱣᱟ ᱫᱚ ᱱᱚᱣᱟ ᱞᱟᱹᱜᱤᱫ ᱠᱚ ᱠᱚᱨᱟᱣ ᱟᱠᱟᱫᱟ ᱥᱮ ᱱᱚᱣᱟ ᱨᱮᱱᱟᱜ ᱠᱟᱨᱚᱱ ᱫᱚ ᱪᱮᱫ ᱠᱟᱱᱟ ᱢᱮᱱᱛᱮ, ᱢᱮᱱᱠᱷᱟᱱ ᱱᱚᱣᱟ ᱵᱟᱲᱟᱭ ᱛᱟᱭᱚᱢ ᱦᱚᱸ ᱡᱩᱫᱤ ᱡᱟᱦᱟᱸ ᱫᱚ ᱵᱚᱫᱚᱞ ᱨᱮᱱᱟᱜ ᱫᱚᱨᱠᱟᱨ ᱵᱟᱵᱚᱱ ᱵᱚᱫᱚᱞᱟ, ᱛᱟᱦᱚᱞᱮ ᱠᱷᱟᱱ ᱟᱵᱚ ᱫᱚ ᱪᱤᱠᱟᱹᱛᱮ ᱞᱟᱦᱟ ᱥᱮᱫ ᱵᱚᱱ ᱢᱟᱲᱟᱝᱚᱜᱼᱟ? ᱟᱨ ᱚᱱᱟ ᱛᱮᱜᱮ ᱯᱟᱞᱮᱱ ᱱᱤᱛᱚᱜ ᱟᱵᱚ ᱵᱚᱱ ᱧᱮᱞ ᱧᱟᱢᱮᱜᱼᱟ, ᱠᱤᱥᱠᱩ ᱢᱟᱱᱰᱤ ᱡᱟᱦᱟᱸᱭ ᱫᱚ ᱢᱟᱲᱟᱝ ᱛᱮ ᱵᱟᱠᱚ ᱵᱟᱯᱞᱟᱜ ᱠᱟᱱ ᱛᱟᱦᱮᱸᱫ, ᱱᱮᱛᱟᱨ ᱠᱤᱥᱠᱩ ᱢᱟᱱᱰᱤ ᱠᱚᱠᱚ ᱵᱟᱯᱞᱟᱜ ᱠᱟᱱᱟ᱾ ᱟᱵᱟᱨ ᱚᱱᱠᱟᱜᱮ ᱴᱩᱰᱩ ᱵᱮᱥᱨᱟ ᱠᱚᱦᱚᱸ ᱵᱟᱠᱚ ᱵᱟᱯᱞᱟᱜ ᱠᱟᱱ ᱛᱟᱦᱮᱸᱫ, ᱱᱤᱛᱚᱜ ᱩᱱᱠᱩ ᱠᱚᱦᱚᱸ ᱵᱟᱯᱞᱟᱜ ᱠᱟᱱᱟ ᱠᱚ᱾ ᱚᱱᱟᱛᱮ ᱛᱮᱦᱮᱧ ᱟᱯᱮ ᱥᱟᱱᱟᱢ ᱠᱚᱴᱷᱮᱱ ᱟᱨᱫᱟᱥ ᱡᱮ ᱟᱵᱚ ᱫᱚ ᱱᱤᱛᱚᱜ ᱦᱚᱸ ᱵᱟᱹᱴᱤ ᱵᱟᱹᱴᱤ ᱦᱟᱺᱰᱤ ᱧᱩ ᱠᱟᱛᱮ ᱵᱩᱞ ᱜᱮᱵᱚᱱ ᱛᱟᱦᱮᱱᱟ, ᱥᱮ ᱡᱟᱦᱟᱸ ᱦᱤᱡᱩᱜ ᱠᱟᱱ ᱡᱟᱦᱟᱸ ᱥᱚᱢᱚᱭ, ᱱᱚᱣᱟ ᱥᱚᱢᱚᱭ ᱞᱮᱠᱟᱛᱮ ᱠᱷᱟᱯ ᱠᱷᱟᱣᱟᱣ ᱠᱟᱛᱮ ᱠᱤᱪᱷᱩ ᱡᱤᱱᱤᱥ ᱵᱚᱱ ᱵᱚᱫᱚᱞᱟ? ᱪᱮᱫᱟᱜ ᱥᱮ ᱥᱟᱱᱟᱢ ᱢᱟᱹᱱᱢᱤ ᱜᱮ ᱱᱤᱛᱚᱜ ᱞᱟᱦᱟᱜ ᱠᱟᱱᱟ ᱠᱚ, ᱞᱟᱦᱟᱜ ᱠᱟᱱᱟ ᱠᱚ ᱟᱠᱚᱣᱟᱜ ᱠᱟᱹᱢᱤ ᱠᱚ ᱢᱟᱲᱟᱝ ᱠᱟᱛᱮ᱾ ᱚᱱᱟᱛᱮ ᱛᱮᱦᱮᱧ ᱟᱯᱮ ᱥᱟᱱᱟᱢ ᱠᱚᱴᱷᱮᱱ ᱤᱧ ᱱᱚᱣᱟᱧ ᱞᱟᱹᱭᱟ ᱥᱮ ᱱᱚᱣᱟᱧ ᱟᱨᱫᱟᱥᱤᱧ ᱫᱚᱦᱚᱭᱟ ᱡᱮ ᱟᱵᱚ ᱫᱚ ᱱᱤᱛᱚᱜ ᱵᱚᱸᱜᱟ ᱵᱩᱨᱩ ᱠᱚ ᱦᱟᱺᱰᱤ ᱵᱚᱱ ᱪᱚᱰᱚᱨ ᱟᱠᱚᱣᱟ ᱥᱮ ᱵᱮᱨᱮᱞ ᱫᱟᱜ ᱵᱚᱱ ᱪᱚᱰᱚᱨ ᱟᱠᱚᱣᱟ, ᱱᱚᱣᱟ ᱫᱚ ᱟᱯᱮ ᱜᱮ ᱞᱟᱹᱭ ᱛᱟᱵᱚᱱ ᱯᱮ ᱢᱮᱱᱛᱮ᱾ ᱪᱮᱫᱟᱜ ᱥᱮ ᱱᱤᱛᱚᱜ ᱟᱵᱚ ᱡᱟᱦᱟᱸᱭ ᱢᱟᱹᱱᱢᱤ ᱠᱚ ᱢᱮᱱᱟᱜ ᱠᱚᱫᱚ, ᱡᱟᱦᱟᱸ ᱵᱚᱱ ᱞᱟᱹᱭᱮᱫ ᱫᱚ ᱡᱮ ᱢᱤᱫ ᱯᱷᱩᱲᱩᱜ ᱧᱩᱭ ᱨᱮᱫᱚ ᱦᱚᱲᱢᱚ ᱨᱮ ᱨᱟᱱ ᱞᱮᱠᱟᱭ ᱠᱟᱹᱢᱤᱭᱟ, ᱵᱟᱨ ᱯᱷᱩᱲᱩᱜ ᱫᱚ ᱫᱷᱚᱨᱚᱢ ᱢᱟᱞᱚᱴᱚᱜᱼᱟ ᱥᱮ ᱫᱷᱚᱨᱚᱢ ᱵᱟᱹᱲᱤᱡᱚᱜᱼᱟ, ᱟᱨ ᱯᱮ ᱯᱷᱩᱲᱩᱜ ᱧᱩᱭ ᱞᱮᱠᱷᱟᱱ ᱫᱚ ᱥᱟᱱᱟᱢᱟᱜ ᱮᱢ ᱦᱤᱲᱤᱧ ᱪᱟᱵᱟᱭᱟ᱾ ᱟᱨ ᱱᱤᱛᱚᱜ ᱵᱚᱱ ᱧᱮᱞ ᱧᱟᱢᱮᱫᱼᱟ ᱡᱮ ᱟᱵᱚᱨᱮᱱ ᱟᱹᱰᱤ ᱟᱭᱢᱟ ᱥᱟᱱᱛᱟᱲ ᱦᱚᱯᱚᱱ ᱜᱮ ᱵᱟᱹᱴᱤ ᱵᱟᱹᱴᱤ ᱠᱚ ᱧᱩ ᱠᱟᱱᱟ, ᱥᱟᱱᱟᱢᱟᱜ ᱠᱚ ᱦᱤᱲᱤᱧ ᱪᱟᱵᱟᱭᱮᱫᱟ᱾ ᱟᱫᱚ ᱚᱱᱟᱛᱮ ᱟᱯᱮ ᱥᱟᱱᱟᱢ ᱠᱚᱴᱷᱮᱡ ᱱᱚᱣᱟ ᱜᱮ ᱤᱧᱟᱹᱜ ᱟᱨᱫᱟᱥ ᱡᱮ ᱟᱵᱚᱨᱮᱱ ᱵᱚᱸᱜᱟ ᱵᱩᱨᱩ ᱫᱚ ᱦᱟᱺᱰᱤ ᱵᱚᱱ ᱪᱚᱰᱚᱨ ᱟᱠᱚᱣᱟ ᱥᱮ ᱵᱮᱨᱮᱞ ᱫᱟᱜ ᱛᱮᱵᱚᱱ ᱵᱚᱸᱜᱟ ᱵᱩᱨᱩᱭᱟ, ᱱᱚᱣᱟ ᱠᱚ ᱥᱟᱱᱟᱢ ᱜᱮ ᱞᱟᱹᱭ ᱛᱟᱵᱚᱱ ᱯᱮ᱾ ᱢᱟ ᱮᱱᱠᱷᱟᱱ ᱥᱟᱱᱟᱢ ᱠᱚ ᱡᱚᱦᱟᱨ᱾